ᱡᱚᱦᱟᱨ ᱜᱟᱛᱮ ᱠᱚ᱾ ᱡᱚᱦᱟᱨ ᱜᱮ ᱦᱳ᱾ ᱪᱮᱫ ᱞᱮᱠᱟ ᱢᱮᱱᱟᱜ ᱯᱮᱭᱟ? ᱢᱚᱡᱽ ᱜᱮ᱾ ᱟᱹᱞᱤᱧ ᱫᱚ ᱢᱚᱡᱽ ᱜᱮ ᱢᱮᱱᱟᱜ ᱞᱤᱧᱟᱹ ᱟᱨ ᱢᱚᱡᱽ ᱤᱭᱟᱹᱛᱮ ᱱᱚᱜᱼᱚᱭ ᱥᱟᱫᱚᱢ ᱨᱮᱞᱤᱧ ᱫᱮᱡ ᱟᱠᱟᱱᱟ᱾ ᱟᱨ ᱞᱤᱧ ᱪᱟᱞᱟᱜ ᱠᱟᱱᱟ᱾ ᱟᱨ ᱱᱤᱛᱚᱜ ᱫᱚᱞᱤᱧ ᱢᱚᱦᱰᱟᱣ ᱠᱟᱱᱟ ᱵᱟᱥᱛᱟᱯᱩᱨ, ᱟᱨ ᱚᱸᱰᱮ ᱫᱚ ᱯᱷᱟᱭᱱᱟᱞ ᱢᱮᱪ ᱦᱩᱭᱩᱜ ᱠᱟᱱᱟ ᱜᱮᱸᱫᱽᱨᱮᱡ ᱵᱚᱞ ᱨᱮᱭᱟᱜ᱾ ᱟᱨ ᱟᱹᱞᱤᱧ ᱥᱟᱶ ᱥᱟᱶᱛᱮ ᱟᱯᱮ ᱦᱚᱸᱞᱤᱧ ᱧᱮᱞ ᱦᱚᱪᱚ ᱯᱮᱭᱟ ᱛᱤᱦᱤᱧ ᱫᱚ, ᱟᱭᱢᱟ ᱫᱤᱱ ᱵᱟᱫ᱾ ᱵᱟᱯᱮ ᱧᱮᱞ ᱵᱟᱲᱟ ᱠᱚᱣᱟ, ᱛᱤᱦᱤᱧ ᱫᱚᱞᱤᱧ ᱧᱮᱞ ᱦᱚᱪᱚ ᱯᱮᱭᱟ᱾ ᱧᱟᱯᱟᱢ ᱟᱵᱚᱱ ᱴᱟᱺᱰᱤ ᱨᱮ᱾ ᱧᱮᱞ ᱯᱮ ᱵᱚᱭᱦᱟ ᱠᱚ, ᱛᱤᱱᱟᱹᱜ ᱦᱟᱹᱨᱭᱟᱹᱲ ᱨᱳᱰ ᱛᱮᱞᱤᱧ ᱪᱟᱞᱟᱜ ᱠᱟᱱᱟ᱾ ᱦᱳᱭ, ᱦᱳᱭ, ᱟᱹᱰᱤ ᱦᱟᱹᱨᱭᱟᱹᱲ᱾ ᱟᱹᱰᱤ ᱦᱟᱹᱨᱭᱟᱹᱲ ᱨᱳᱰ ᱛᱮ᱾ ᱧᱮᱞ ᱛᱟᱵᱚᱱ ᱯᱮ, ᱱᱚᱣᱟ ᱫᱚ ᱟᱞᱮ ᱵᱟᱹᱭᱦᱟᱹᱲ ᱠᱟᱱᱟ᱾ ᱱᱟᱡᱟᱨᱟ ᱧᱮᱞ ᱛᱟᱵᱚᱱ ᱯᱮ, ᱛᱤᱱᱟᱹᱜ ᱢᱚᱡᱽ ᱛᱟᱞᱮ ᱫᱟᱨᱮ ᱠᱚ ᱢᱮᱱᱟᱜ ᱠᱟᱫᱟ, ᱢᱟᱛᱠᱚᱢ ᱫᱟᱨᱮ, ᱚᱠᱟ ᱫᱚ ᱦᱤᱱᱫᱤ ᱛᱮᱠᱚ ᱢᱮᱛᱟᱜ ᱠᱟᱱᱟ ᱢᱟᱦᱩᱣᱟ᱾ ᱢᱟᱦᱩᱣᱟ᱾ ᱛᱮᱞᱟᱭ ᱛᱮ ᱟᱹᱰᱤᱭᱟᱜ᱾ ᱢᱟᱦᱩᱣᱟ᱾ ᱧᱮᱞ ᱛᱟᱵᱚᱱ ᱯᱮ, ᱱᱚᱣᱟ ᱛᱤᱱᱟᱹᱜ ᱮᱠᱮᱱ ᱢᱟᱦᱩᱣᱟ ᱫᱟᱨᱮ ᱠᱟᱱᱟ, ᱱᱚᱣᱟ ᱫᱚ ᱮᱠᱮᱱ ᱢᱟᱛᱠᱚᱢ ᱫᱟᱨᱮ, ᱟᱞᱮ ᱠᱚᱣᱟᱜ ᱠᱟᱱ ᱜᱮᱭᱟ᱾ ᱧᱮᱞ ᱛᱟᱵᱚᱱ ᱯᱮ, ᱣᱟᱣ, ᱛᱤᱱᱟᱹᱜ ᱢᱚᱡᱽ᱾ ᱟᱹᱰᱤ ᱡᱤᱞᱤᱧ ᱦᱳ᱾ ᱵᱟᱹᱫᱽ ᱵᱟᱹᱭᱦᱟᱹᱲ ᱛᱮᱵᱚᱱ ᱪᱟᱞᱟᱜ ᱠᱟᱱᱟ᱾ ᱵᱟᱹᱫᱽ ᱵᱟᱹᱭᱦᱟᱹᱲ ᱛᱮᱞᱮ ᱪᱟᱞᱟᱜ ᱠᱟᱱᱟ, ᱵᱟᱹᱫᱽ ᱵᱟᱹᱭᱦᱟᱹᱲ ᱛᱮᱞᱮ ᱪᱟᱞᱟᱜ ᱠᱟᱱᱟ᱾ ᱟᱫᱚ ᱚᱠᱚᱭ ᱦᱚᱸ ᱵᱟᱠᱚ ᱧᱮᱞ ᱧᱟᱢᱚᱜ ᱠᱟᱱᱟ ᱱᱤᱛᱚᱜ ᱫᱚ᱾ ᱚᱠᱚᱭ ᱦᱚᱸ ᱵᱟᱠᱚ ᱧᱮᱞ ᱧᱟᱢᱚᱜ ᱠᱟᱱᱟ, ᱦᱚᱨ ᱨᱮᱜᱮ ᱢᱮᱱᱟᱜ ᱞᱤᱧᱟ᱾ ᱟᱨ ᱪᱮᱫ? ᱟᱫᱚ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱟᱨ ᱰᱟᱝᱨᱟ ᱠᱚ ᱧᱮᱞ ᱧᱟᱢᱚᱜ ᱠᱟᱱᱟ᱾ ᱟᱨ ᱱᱩᱠᱩ ᱧᱮᱞ ᱠᱚ ᱛᱟᱵᱚᱱ ᱯᱮ, ᱰᱟᱝᱨᱟ ᱠᱚ ᱠᱷᱩᱱᱴᱟᱹᱣ ᱵᱟᱲᱟ ᱟᱠᱟᱫ ᱠᱚᱣᱟ᱾ ᱟᱨ ᱱᱩᱠᱩ ᱠᱚ ᱫᱩᱲᱩᱵ ᱵᱟᱲᱟ ᱟᱠᱟᱱᱟ᱾ ᱫᱩᱲᱩᱵ ᱵᱟᱲᱟ ᱡᱤᱨᱟᱹᱣ᱾ ᱦᱟᱭ ᱜᱟᱛᱮ ᱠᱚ᱾ ᱳ ᱢᱟ ᱜᱳ, ᱟᱹᱰᱤ ᱮᱥᱮᱞ ᱜᱮ ᱦᱳ᱾ ᱵᱟᱞᱮ, ᱵᱟᱞᱮ᱾ ᱦᱮᱸᱫᱮ ᱦᱚᱲ ᱮᱥᱮᱞ ᱱᱟᱭ ᱦᱳ᱾ ᱦᱮᱸᱫᱮ ᱦᱚᱲ, ᱨᱚᱸᱜᱚ ᱦᱚᱲᱤᱧ ᱮᱥᱮᱞ ᱱᱟ ᱦᱳ ᱢᱤᱫ ᱜᱷᱟᱹᱲᱤ ᱛᱮ᱾ ᱴᱷᱤᱠ ᱜᱮᱭᱟ ᱵᱚᱭᱦᱟ ᱠᱚ, ᱥᱮᱴᱮᱨᱚᱜ ᱠᱟᱱᱟᱞᱤᱧ᱾ ᱟᱨ ᱵᱚᱭᱦᱟ ᱠᱚ, ᱱᱚᱣᱟ ᱵᱚᱠᱥ ᱞᱤᱧ ᱧᱟᱢ ᱠᱟᱜᱼᱟ ᱜᱟᱹᱰᱤ ᱨᱮᱭᱟᱜ᱾ ᱟᱫᱚ ᱪᱮᱫ ᱢᱮᱱᱟᱜᱼᱟ, ᱪᱮᱫ ᱵᱟᱹᱱᱩᱜᱼᱟ, ᱥᱟᱢᱟᱱ ᱫᱚ ᱢᱮᱱᱟᱜ ᱜᱮᱭᱟ᱾ ᱟᱫᱚ ᱚᱠᱚᱭᱟᱜ ᱠᱟᱱᱟ, ᱧᱮᱞ ᱦᱩᱭᱩᱜᱼᱟ᱾ ᱦᱟᱸᱰᱮ ᱤᱫᱤ ᱦᱩᱭᱩᱜᱼᱟ, ᱥᱴᱮᱡᱽ ᱨᱮ ᱮᱢᱟ ᱠᱚ ᱦᱩᱭᱩᱜᱼᱟ᱾ ᱟᱨ ᱚᱱᱟ ᱠᱮᱱᱮᱞ ᱠᱮᱱᱮᱞ ᱛᱮᱞᱤᱧ ᱪᱟᱞᱟᱜ ᱠᱟᱱᱟ᱾ ᱵᱟᱦ, ᱛᱤᱱᱟᱹᱜ ᱢᱚᱡᱽ ᱱᱟᱡᱟᱨᱟ ᱧᱮᱞᱚᱜ ᱠᱟᱱᱟ᱾ ᱱᱚᱣᱟ ᱫᱚ ᱠᱮᱱᱮᱞ ᱠᱟᱱᱟ ᱵᱚᱭᱦᱟ ᱠᱚ, ᱫᱟᱜ ᱫᱚ ᱵᱟᱹᱱᱩᱜᱼᱟ, ᱨᱚᱦᱚᱲ ᱜᱮᱭᱟ᱾ ᱟᱹᱠᱷᱤᱨ ᱵᱚᱭᱦᱟ ᱠᱚ ᱥᱮᱴᱮᱨ ᱱᱟᱞᱤᱧ, ᱟᱨ ᱱᱩᱭ ᱫᱚ ᱟᱹᱣᱨᱤ ᱯᱷᱮᱰᱚᱜᱼᱟ, ᱯᱷᱮᱰᱚᱜᱼᱟᱭ᱾ ᱯᱷᱮᱰᱚᱜ ᱦᱚᱸ ᱧᱮᱞᱤᱧ ᱯᱮ᱾ ᱯᱷᱮᱰᱚᱜᱼᱟᱭ ᱥᱮ ᱵᱟᱭ ᱯᱷᱮᱰᱚᱜᱼᱟ ᱵᱟᱹᱧ ᱵᱟᱲᱟᱭᱟ᱾ ᱯᱷᱮᱰᱚᱜ ᱜᱮ᱾ ᱯᱷᱮᱰ ᱱᱟᱭ᱾ ᱵᱚᱭᱦᱟ ᱠᱚ ᱥᱮᱴᱮᱨ ᱱᱟᱞᱤᱧ, ᱥᱮᱴᱮᱨ ᱱᱟᱞᱤᱧ᱾ ᱟᱨ ᱧᱮᱞ ᱯᱮ, ᱴᱟᱺᱰᱤ ᱫᱚ ᱱᱚᱜᱼᱚᱭ, ᱠᱮᱱᱮᱞ ᱫᱚ ᱱᱚᱣᱟ ᱥᱟᱨᱮ ᱢᱮᱱᱟᱜᱼᱟ ᱟᱨ ᱴᱟᱺᱰᱤ ᱫᱚ ᱦᱟᱱᱟ ᱥᱟᱨᱮ᱾ ᱟᱨ ᱠᱮᱱᱮᱞ ᱦᱟᱱᱟ ᱥᱟᱨ ᱨᱮᱜᱮ ᱵᱚᱞ ᱜᱟᱛᱮ ᱫᱚ ᱦᱩᱭᱩᱜ ᱠᱟᱱᱟ᱾ ᱟᱨ ᱱᱚᱜᱼᱚ ᱱᱚᱸᱰᱮ ᱥᱴᱮᱡᱽ, ᱴᱷᱤᱠ ᱜᱮᱭᱟ᱾ ᱟᱨ ᱚᱱᱛᱮ ᱜᱮᱵᱚᱱ ᱪᱟᱞᱟᱣ ᱥᱩᱨᱩᱜᱼᱟ, ᱥᱩᱨ ᱠᱟᱛᱮ ᱜᱮᱵᱚᱱ ᱧᱮᱞ ᱠᱚᱣᱟ᱾ ᱥᱩᱨ ᱠᱷᱚᱡ ᱜᱮ ᱢᱚᱡᱟ ᱫᱚ ᱢᱮᱱᱟᱜᱼᱟ ᱧᱮᱞ ᱨᱮ, ᱴᱷᱤᱠ ᱜᱮᱭᱟ᱾ ᱫᱮᱞᱟ ᱵᱚᱱ᱾ ᱚᱠᱟ ᱡᱤᱱᱤᱥ ᱵᱚᱱ ᱧᱟᱢ ᱞᱮᱫ ᱵᱚᱭᱦᱟ ᱠᱚ, ᱱᱚᱜᱼᱚᱭ ᱦᱚᱸᱜᱼᱚ ᱱᱚᱣᱟ ᱜᱟᱹᱰᱤ ᱨᱮᱭᱟᱜ᱾ ᱚᱱᱛᱮ ᱦᱚᱨ ᱞᱤᱧ ᱧᱟᱢ ᱞᱮᱫᱟ, ᱱᱩᱠᱤᱱ ᱫᱚ ᱞᱟᱦᱟ ᱞᱟᱦᱟ ᱛᱮᱠᱤᱱ ᱫᱮᱡ ᱮᱱᱟ᱾ ᱠᱷᱟᱡᱟᱱᱟ ᱫᱚ ᱱᱩᱠᱩᱣᱟᱜ ᱠᱟᱱᱟ᱾ ᱟᱨ ᱱᱚᱣᱟ ᱠᱷᱟᱡᱟᱱᱟ ᱫᱚ ᱱᱩᱠᱤᱱᱟᱜ ᱠᱟᱱᱟ, ᱴᱷᱤᱠ ᱜᱮᱭᱟ᱾ ᱪᱮᱫ ᱠᱚ ᱵᱷᱚᱨᱟᱣ ᱠᱟᱫᱟ, ᱥᱚᱱᱟ ᱠᱤᱱ ᱵᱷᱚᱨᱟᱣ ᱠᱟᱫᱟ ᱥᱮ ᱵᱟᱹᱞᱤᱧ ᱵᱟᱲᱟᱭᱟ, ᱚᱱᱟ ᱫᱚ ᱴᱷᱤᱠ ᱜᱮᱭᱟ, ᱠᱷᱩᱞᱟᱹᱣ ᱠᱟᱛᱮ ᱜᱮ ᱧᱮᱞ ᱦᱩᱭᱩᱜᱼᱟ, ᱛᱚᱵᱮ ᱜᱮ ᱵᱩᱡᱷᱟᱹᱜᱼᱟ᱾ ᱜᱳᱞᱟᱵᱟᱲᱤ ᱞᱤᱧ ᱪᱟᱞᱟᱣ ᱞᱮᱱᱟ, ᱚᱱᱟ ᱛᱚ ᱵᱟᱹᱞᱤᱧ ᱨᱩᱣᱟᱹᱲ ᱦᱤᱡᱩᱜ ᱡᱚᱠᱷᱚᱱ ᱛᱟᱭᱚᱢ ᱨᱮ ᱫᱮᱡ ᱠᱟᱱ ᱛᱟᱦᱮᱸ ᱫᱚ, ᱵᱟᱭ ᱵᱩᱡᱽ ᱫᱟᱲᱮᱭᱟᱫᱟ ᱩᱱᱤ᱾ ᱟᱪᱪᱷᱟ, ᱴᱷᱤᱠ ᱜᱮᱭᱟ᱾ ᱚᱱᱟ ᱰᱷᱮᱨ ᱪᱟᱵᱟᱣ ᱠᱟᱱᱟ᱾ ᱧᱟᱢ ᱱᱟ ᱥᱮ ᱵᱟᱝ, ᱦᱟᱨᱚᱱ ᱵᱟᱝ ᱦᱩᱭ ᱞᱮᱱᱟ? ᱦᱮᱸ᱾ ᱱᱚᱸᱰᱮ ᱠᱤᱱ ᱧᱟᱢ ᱱᱟ, ᱴᱟᱺᱰᱤ ᱴᱷᱮᱱ ᱨᱮᱜᱮ, ᱱᱚᱸᱰᱮ ᱠᱮᱱᱮᱞ ᱴᱷᱮᱱ᱾ ᱴᱷᱤᱠ ᱜᱮᱭᱟ᱾ ᱡᱚᱢ ᱜᱮ᱾ ᱦᱮᱸ, ᱧᱮᱞ ᱠᱚᱯᱮ ᱜᱟᱛᱮ ᱠᱚ, ᱟᱨ ᱱᱚᱣᱟ ᱫᱚ ᱵᱟᱥᱛᱟ ᱟᱛᱳ ᱠᱟᱱᱟ, ᱟᱨ ᱱᱚᱣᱟ ᱫᱚ ᱟᱞᱮ ᱠᱷᱚᱱ 0 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱟᱨ ᱱᱚᱣᱟ ᱫᱚ ᱦᱚᱞᱟ ᱠᱷᱚᱱ ᱵᱚᱞ ᱜᱟᱛᱮ ᱦᱩᱭᱩᱜ ᱠᱟᱱᱟ, 16 ᱴᱤᱢ ᱨᱮᱭᱟᱜ ᱠᱟᱱᱟ, ᱟᱨ ᱛᱮᱦᱮᱧ ᱫᱚ ᱯᱷᱟᱭᱱᱟᱞ ᱫᱤᱱ ᱠᱟᱱᱟ᱾ ᱟᱨ ᱛᱮᱦᱮᱧ ᱫᱚ ᱱᱚᱜᱼᱚᱭ ᱟᱭᱢᱟ ᱦᱚᱲ ᱠᱚ ᱦᱮᱡ ᱡᱟᱣᱨᱟ ᱟᱠᱟᱱᱟ, ᱧᱮᱞ ᱛᱟᱵᱚᱱ ᱯᱮ᱾ ᱱᱚᱣᱟ ᱠᱮᱱᱮᱞ ᱠᱟᱱᱟ, ᱴᱷᱤᱠ ᱜᱮᱭᱟ᱾ ᱱᱚᱣᱟ ᱠᱮᱱᱮᱞ ᱫᱚ ᱪᱟᱞᱟᱣᱱᱟ ᱟᱞᱮ ᱥᱮᱫ, ᱥᱤᱸᱫᱽᱨᱤ ᱦᱚᱛᱮ ᱦᱩᱭᱮ ᱦᱟᱱᱛᱮ ᱵᱚᱰᱷᱟᱞ ᱥᱮᱫ, ᱟᱨ ᱱᱚᱛᱮ ᱫᱚ ᱪᱟᱞᱟᱣᱱᱟ ᱱᱚᱜᱼᱚᱭ ᱵᱟᱥᱛᱟ ᱥᱮᱫ, ᱴᱷᱤᱠ ᱜᱮᱭᱟ᱾ ᱟᱨ ᱧᱮᱞ ᱠᱚ ᱛᱟᱵᱚᱱ ᱯᱮ, ᱱᱚᱜᱼᱚᱭ ᱜᱟᱹᱰᱤ ᱦᱟᱱᱟ ᱥᱟᱭᱤᱰ ᱨᱮᱠᱚ ᱫᱚᱦᱚ ᱵᱟᱲᱟ ᱟᱠᱟᱫ ᱟᱭᱢᱟ᱾ ᱟᱨ ᱧᱮᱞ ᱠᱚ ᱛᱟᱵᱚᱱ ᱯᱮ, ᱟᱭᱢᱟ ᱠᱩᱲᱤ ᱜᱤᱫᱽᱨᱟᱹ ᱠᱚ, ᱜᱚᱜᱚ ᱡᱚᱱᱟ ᱠᱚ, ᱢᱤᱥᱨᱟ ᱡᱚᱱᱟ ᱠᱚ, ᱟᱨ ᱵᱟᱵᱟ ᱡᱚᱱᱟ ᱠᱚ, ᱜᱤᱫᱟᱹᱨ ᱯᱤᱫᱟᱹᱨ ᱠᱚ ᱮᱢᱟᱱ ᱠᱚ ᱱᱚᱰᱮ ᱧᱮᱧᱮᱞ ᱞᱟᱹᱜᱤᱫ, ᱢᱚᱱᱳᱨᱚᱧᱡᱚᱱ ᱞᱟᱹᱜᱤᱫ ᱥᱮ ᱱᱚᱰᱮᱱᱟᱜ ᱵᱚᱞ ᱜᱟᱛᱮᱜ ᱥᱚᱵᱷᱟᱭ ᱞᱟᱹᱜᱤᱫ ᱟᱭᱢᱟ ᱠᱚ ᱦᱮᱡ ᱡᱟᱨᱣᱟ ᱟᱠᱟᱱᱟ᱾ ᱧᱮᱞ ᱠᱚ ᱛᱟᱵᱚᱱ ᱯᱮ, ᱧᱮᱞ ᱠᱚ ᱛᱟᱵᱚᱱ ᱯᱮ᱾ ᱟᱨᱦᱚᱸ ᱟᱹᱰᱤ ᱢᱚᱡᱽ ᱢᱚᱡᱽ ᱦᱟᱹᱴᱭᱟᱹ ᱞᱟᱜᱟᱣ ᱟᱠᱟᱱᱟ, ᱦᱟᱺᱰᱤ ᱠᱚᱠᱚ ᱟᱹᱜᱩ ᱵᱟᱲᱟ ᱟᱠᱟᱫᱼᱟ, ᱚᱠᱟ ᱫᱚ ᱵᱟᱯᱞᱟ ᱮᱢᱟᱱ ᱠᱚᱨᱮ ᱵᱚᱱ ᱤᱭᱩᱡᱽ ᱵᱟᱲᱟᱭᱮᱫᱟ, ᱵᱮᱵᱚᱦᱟᱨ ᱵᱟᱲᱟᱭᱮᱫᱟ᱾ ᱢᱮᱱᱠᱷᱟᱱ ᱵᱮᱵᱩᱡᱷᱟᱹᱣ ᱤᱭᱟᱹᱛᱮ ᱟᱭᱢᱟ ᱦᱚᱲ ᱫᱚᱠᱚ ᱵᱮᱵᱚᱦᱟᱨᱮᱫ ᱠᱟᱱ ᱜᱮᱭᱟ ᱚᱥᱚᱢᱚᱭ ᱨᱮᱦᱚᱸ᱾ ᱧᱮᱞ ᱛᱟᱵᱚᱱ ᱯᱮ, ᱱᱚᱣᱟ ᱫᱚ ᱯᱮ ᱧᱮᱞ ᱵᱟᱲᱟ ᱟᱠᱟᱫ ᱜᱮᱭᱟ ᱡᱚᱢᱟᱜ᱾ ᱟᱫᱚ ᱠᱚ ᱢᱮᱛᱟᱜᱼᱟ ᱯᱷᱩᱪᱠᱟ᱾ ᱯᱷᱩᱪᱠᱟ, ᱯᱷᱩᱪᱠᱟ, ᱯᱷᱩᱪᱠᱟ ᱠᱟᱱᱟ ᱵᱟᱝ? ᱛᱤᱱᱟᱹᱜ ᱠᱟᱛᱮ? ᱛᱤᱱᱟᱹᱜ ᱠᱟᱛᱮ ᱱᱚᱣᱟ ᱯᱷᱩᱪᱠᱟ ᱫᱚ? 10 ᱴᱟᱠᱟ ᱟᱴ ᱯᱤᱥ᱾ 10 ᱴᱟᱠᱟ ᱨᱮ ᱟᱴᱴᱤ? ᱦᱮᱸ᱾ ᱢᱟᱛᱨᱚ? ᱢᱟᱛᱨᱚ᱾ ᱟᱪᱪᱷᱟ ᱵᱚᱭᱦᱟ ᱠᱚ, ᱟᱹᱰᱤ ᱟᱭᱢᱟᱭ ᱞᱟᱹᱭᱫᱟ, ᱚᱱᱟᱛᱮ ᱵᱟᱹᱧ ᱡᱚᱢᱟ᱾ ᱟᱨᱦᱚᱸᱧ ᱩᱫᱩᱜ ᱟᱯᱮ ᱠᱟᱱᱟ᱾ ᱟᱨ ᱱᱚᱜᱼᱚᱭ ᱱᱚᱣᱟ ᱫᱚᱯᱮ ᱵᱟᱲᱟᱭ ᱜᱮᱭᱟ, ᱱᱚᱣᱟ ᱫᱚ ᱪᱮᱫ ᱠᱟᱱᱟ? ᱪᱟᱴᱯᱩᱴᱤ, ᱜᱷᱩᱜᱽᱱᱤ, ᱢᱩᱲᱤ, ᱪᱚᱯ, ᱡᱷᱟᱞ ᱵᱚᱲᱟ᱾ ᱟᱨ ᱱᱚᱣᱟ ᱫᱚᱵᱚᱱ ᱵᱟᱲᱟᱭ ᱜᱮᱭᱟ, ᱡᱷᱟᱲᱠᱷᱚᱸᱰ ᱨᱮ ᱫᱚ ᱟᱹᱰᱤ ᱯᱷᱮᱢᱟᱥ ᱜᱮᱭᱟ ᱱᱚᱣᱟ ᱠᱚ ᱡᱤᱱᱤᱥ ᱫᱚ᱾ ᱟᱨ ᱡᱚᱛᱚ ᱫᱚᱠᱟᱱ ᱨᱮᱜᱮ ᱧᱟᱢᱚᱜᱼᱟ, ᱱᱟᱥᱛᱟ ᱫᱚᱠᱟᱱ ᱨᱮ, ᱴᱷᱤᱠ ᱜᱮᱭᱟ᱾ ᱟᱨ ᱦᱳᱭ, ᱱᱚᱰᱮ ᱦᱚᱸ ᱤᱱᱟᱹ ᱠᱚ ᱫᱚᱠᱟᱱ ᱠᱟᱜᱼᱟ᱾ ᱟᱨ ᱜᱚᱴᱟ ᱵᱮᱲᱦᱟᱭ ᱜᱮ᱾ ᱟᱨ ᱱᱚᱜᱼᱚ ᱱᱚᱰᱮ ᱦᱟᱺᱰᱤ, ᱱᱚᱣᱟ ᱠᱚᱨᱮ ᱠᱚ ᱫᱚᱠᱟᱱ ᱵᱟᱲᱟ ᱠᱟᱜᱼᱟ᱾ ᱟᱨ ᱱᱚᱣᱟ ᱠᱚᱦᱚᱸ ᱡᱷᱟᱲᱠᱷᱚᱸᱰ ᱨᱮ ᱡᱚᱛᱚ ᱦᱟᱹᱴᱭᱟᱹ ᱨᱮᱜᱮ, ᱡᱚᱛᱚ ᱵᱟᱡᱟᱨ ᱨᱮᱜᱮ ᱥᱮ ᱟᱛᱳ ᱴᱚᱞᱟ ᱨᱮ ᱧᱟᱢᱚᱜ ᱜᱮᱭᱟ᱾ ᱯᱚᱨᱚᱵᱽ ᱮᱢᱟᱱ ᱠᱚᱨᱮ, ᱵᱟᱯᱞᱟ ᱵᱤᱦᱟᱹ ᱠᱚᱨᱮ, ᱡᱚᱛᱚ ᱥᱚᱢᱚᱭ ᱨᱮᱜᱮ᱾ ᱟᱨ ᱱᱩᱭ ᱦᱚᱸ ᱟᱹᱰᱤ ᱢᱚᱡᱽ ᱱᱚᱰᱮ ᱟᱹᱠᱷᱨᱤᱧ ᱮᱫᱟ, ᱟᱹᱰᱤ ᱢᱚᱡᱽ ᱪᱚᱴᱯᱩᱴᱤ, ᱟᱹᱰᱤ ᱥᱤᱵᱤᱞ, ᱧᱮᱞ ᱛᱮᱜᱮ ᱡᱮ ᱩᱞᱤ ᱫᱟᱜ ᱡᱚᱨᱚᱜ ᱠᱟᱱᱟ᱾ ᱭᱟᱣ, ᱟᱹᱰᱤ ᱢᱚᱡᱽ᱾ ᱟᱨ ᱱᱚᱜᱼᱚ ᱱᱚᱰᱮ ᱦᱚᱸ ᱟᱹᱰᱤ ᱥᱤᱵᱤᱞ ᱥᱤᱵᱤᱞ ᱧᱟᱢᱚᱜ ᱠᱟᱱᱟ᱾ ᱱᱚᱣᱟ ᱨᱮᱫᱚ ᱪᱮᱫ ᱢᱮᱱᱟᱜᱼᱟ ᱫᱟ? ᱜᱷᱩᱜᱽᱱᱤ? ᱳᱣᱟᱣ, ᱟᱹᱰᱤ ᱥᱤᱵᱤᱞ ᱜᱷᱩᱜᱽᱱᱤ᱾ ᱤᱧ ᱢᱤᱫᱴᱮᱱ ᱨᱚᱲ ᱫᱟᱹᱧ, ᱵᱷᱟᱥᱚᱱ ᱫᱟᱹᱧ᱾ ᱮᱠᱷᱚᱱ ᱯᱚᱨᱡᱚᱱᱛᱚ ᱱᱤᱛᱚᱜ ᱫᱷᱟᱹᱵᱤᱡ ᱛᱟᱦᱮᱱ ᱠᱟᱱᱟ᱾ ᱦᱟᱺᱰᱤ ᱧᱩ ᱢᱟᱛᱟᱞ ᱜᱤᱫᱽᱨᱟᱹ ᱠᱟᱹᱱᱟᱹᱧ ᱤᱧ᱾ ᱢᱚᱡᱽ ᱠᱟᱛᱷᱟ ᱨᱚᱲ ᱢᱮ ᱮᱱᱛᱮ᱾ ᱟᱨ ᱧᱩ ᱠᱟᱹᱱᱟᱹᱧ, ᱨᱮᱸᱜᱮᱡ ᱦᱚᱲ ᱠᱟᱹᱱᱟᱹᱧ᱾ ᱦᱮᱸ᱾ ᱟᱨ ᱢᱚᱡᱽ ᱜᱮ ᱢᱮᱱᱟᱜ ᱞᱮᱭᱟ, ᱜᱟᱛᱮ ᱠᱚᱲᱟ, ᱢᱚᱡᱽ ᱠᱚᱲᱟ᱾ ᱦᱮᱸ᱾ ᱤᱧ ᱫᱚ ᱡᱤᱞ ᱟᱹᱠᱷᱨᱤᱧ ᱠᱚᱲᱟ ᱠᱟᱹᱱᱟᱹᱧ᱾ ᱚ, ᱟᱪᱪᱷᱟ, ᱡᱤᱞ᱾ ᱡᱤᱞᱮᱢ ᱟᱹᱠᱷᱨᱤᱧ ᱫᱟᱢ ᱫᱚ? ᱦᱮᱸ, ᱠᱚᱨ, ᱡᱤᱞ ᱠᱚᱨ, ᱟᱹᱠᱷᱨᱤᱧ ᱠᱚᱨ᱾ ᱫᱟ, ᱛᱚᱨᱦᱚᱫ ᱡᱤᱞ, ᱠᱚᱨ᱾ ᱡᱤᱞ᱾ ᱠᱚᱨ, ᱧᱮᱞ ᱠᱟᱜ ᱞᱮᱜᱮ᱾ ᱱᱚᱜᱼᱚᱭ ᱤᱧ ᱧᱮᱞ ᱫᱟ, ᱱᱚᱜᱼᱚᱭ ᱩᱫᱩᱜ ᱯᱮ ᱠᱟᱱᱟ᱾ ᱣᱟᱣ᱾ ᱱᱚᱜᱼᱚᱭ᱾ ᱧᱮᱧᱮᱞ ᱦᱚᱲᱮᱢ ᱡᱚᱡᱚᱢ ᱥᱟᱱᱟ ᱦᱚᱪᱚ ᱠᱮᱫ ᱠᱚᱣᱟ ᱦᱳ᱾ ᱱᱚᱜᱼᱚᱭ ᱪᱟᱠᱷᱟ ᱞᱟᱹᱜᱤᱫ ᱫᱚ᱾ ᱦᱟᱯᱮ, ᱦᱟᱯᱮ᱾ ᱦᱟᱯᱮ, ᱦᱟᱯᱮ, ᱱᱟᱥᱮᱭᱟᱜ, ᱱᱟᱥᱮᱭᱟᱜ, ᱱᱟᱥᱮᱭᱟᱜ᱾ ᱦᱮᱸ, ᱢᱟ᱾ ᱦᱮᱸ᱾ ᱟᱨ ᱱᱚᱜᱼᱚᱭ ᱡᱚᱡᱚᱢ ᱦᱚᱲᱮᱢ ᱡᱚᱡᱚᱢ ᱥᱟᱱᱟ ᱦᱚᱪᱚ ᱠᱮᱫ ᱠᱚᱣᱟ᱾ ᱢᱮᱱᱟᱜ ᱛᱤᱧᱟ᱾ ᱧᱮᱞ ᱯᱮ ᱵᱚᱭᱦᱟ ᱠᱚ, ᱟᱭᱢᱟ ᱠᱚ ᱦᱮᱡ ᱡᱟᱣᱨᱟ ᱟᱠᱟᱱᱟ ᱟᱨ ᱢᱤᱫ ᱡᱷᱟᱞᱟᱠ ᱤᱧ ᱩᱫᱩᱜ ᱟᱯᱮ ᱠᱟᱱᱟ, ᱴᱷᱤᱠ ᱜᱮᱭᱟ? ᱴᱮ, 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 ᱣᱟ, ᱥᱤᱭᱟᱞᱟ᱾ ᱦᱮᱸ, ᱜᱟᱛᱮ ᱠᱚ, ᱧᱮᱞ ᱠᱚᱯᱮ, ᱜᱮᱸᱫᱽᱨᱮᱡ ᱵᱚᱞ ᱜᱟᱛᱮᱜ ᱫᱚ ᱵᱟᱯᱮ ᱧᱮᱞ ᱵᱟᱲᱟ ᱟᱠᱟᱫ ᱠᱚᱣᱟ, ᱟᱨ ᱯᱮ ᱧᱮᱞ ᱵᱟᱲᱟ ᱟᱠᱟᱫ ᱠᱚ ᱨᱮᱦᱚᱸ, ᱟᱞᱮ ᱫᱤᱥᱚᱢ ᱚᱠᱟ ᱫᱚ ᱯᱟᱹᱠᱩᱲ ᱨᱮᱭᱟᱜ ᱡᱮᱞᱟ ᱯᱟᱲᱟᱜ ᱠᱟᱱᱟ, ᱟᱨ ᱱᱚᱣᱟ ᱫᱚ ᱡᱷᱟᱲᱠᱷᱚᱸᱰ ᱨᱮ ᱯᱟᱲᱟᱜ ᱠᱟᱱᱟ᱾ ᱟᱨ ᱟᱞᱮ ᱴᱚᱴᱷᱟ ᱨᱮᱫᱚ ᱡᱟᱣᱜᱮ ᱱᱚᱝᱠᱟ ᱜᱮ ᱟᱞᱮ ᱟᱰᱮᱯᱟᱥᱮ ᱥᱮ ᱱᱚᱣᱟ ᱜᱚᱴᱟ ᱟᱛᱳ ᱨᱮᱜᱮ ᱜᱮᱸᱫᱽᱨᱮᱡ ᱵᱚᱞ ᱫᱚ ᱦᱩᱭ ᱵᱟᱲᱟᱜᱼᱟ᱾ ᱟᱨ ᱱᱚᱣᱟ ᱚᱠᱟ ᱵᱟᱥᱛᱟᱨ ᱵᱚᱱ ᱧᱮᱞᱮᱫ ᱠᱟᱱ, ᱱᱚᱣᱟ ᱟᱛᱳ ᱫᱚ ᱟᱞᱮ ᱠᱷᱚᱡ 1 ᱠᱤᱞᱳᱢᱤᱴᱟᱨ ᱥᱟᱺᱜᱤᱧ ᱦᱚᱸ ᱵᱟᱝ ᱦᱩᱭᱩᱜᱼᱟ, 0 ᱠᱤᱞᱳᱢᱤᱴᱟᱨ ᱜᱮ ᱵᱩᱡᱽ ᱠᱟᱜ ᱢᱮ ᱦᱩᱭᱩᱜᱼᱟ᱾ ᱟᱨ ᱱᱚᱰᱮ ᱟᱹᱰᱤ ᱢᱚᱡᱽ ᱠᱷᱮᱞ ᱦᱩᱭᱩᱜ ᱠᱟᱱᱟ ᱟᱨ ᱟᱹᱰᱤ ᱨᱟᱴ ᱯᱟᱴ ᱜᱮ ᱦᱩᱭᱩᱜ ᱠᱟᱱᱟ᱾ ᱟᱨ ᱟᱹᱰᱤ ᱦᱟᱦᱟᱲᱟ ᱯᱮ ᱟᱹᱭᱠᱟᱹᱣ ᱫᱟ ᱯᱟᱥᱮᱡ, ᱡᱟᱦᱟᱸᱭ ᱵᱟᱯᱮ ᱧᱮᱞ ᱵᱟᱲᱟ ᱟᱠᱟᱫᱼᱟ ᱥᱮ ᱵᱟᱯᱮ ᱜᱟᱛᱮ ᱵᱟᱲᱟ ᱟᱠᱟᱱᱟ, ᱱᱚᱝᱠᱟᱱᱟᱜ ᱜᱮ ᱜᱮᱸᱫᱽᱨᱮᱡ ᱵᱚᱞ ᱵᱟᱯᱮ ᱧᱮᱞ ᱵᱟᱲᱟ ᱟᱠᱟᱫᱟ᱾ ᱟᱫᱚ ᱱᱚᱣᱟ ᱫᱚ ᱯᱷᱤᱞᱦᱟᱞ ᱟᱞᱮ ᱡᱷᱟᱲᱠᱷᱚᱸᱰ ᱨᱮᱫᱚ ᱜᱚᱴᱟ ᱡᱟᱭᱜᱟ ᱨᱮᱜᱮ ᱦᱩᱭᱩᱜ ᱠᱟᱱᱟ᱾ ᱟᱨ ᱯᱷᱩᱴᱵᱚᱞ ᱢᱟ ᱵᱚᱱ ᱵᱟᱲᱟᱭ ᱜᱮ, ᱦᱟᱨᱛᱟ ᱵᱚᱞ ᱢᱟ ᱜᱚᱴᱟ ᱡᱟᱭᱜᱟ ᱨᱮᱜᱮ ᱦᱩᱭ ᱤᱫᱤᱜ ᱠᱟᱱᱟ ᱟᱨ ᱵᱚᱱ ᱧᱮᱞᱮᱫ ᱠᱟᱱ ᱜᱮᱭᱟ, ᱟᱱᱛᱚᱨᱟᱥᱴᱨᱤᱭᱚ ᱦᱟᱹᱵᱤᱡ ᱜᱚᱴᱟ ᱠᱚ ᱠᱷᱮᱞᱳᱜ ᱠᱟᱱᱟ, ᱴᱷᱤᱠ ᱜᱮᱭᱟ᱾ ᱟᱨ ᱱᱚᱣᱟ ᱠᱷᱮᱞ ᱨᱮᱦᱚᱸ ᱟᱹᱰᱤ ᱫᱤᱞᱪᱟᱥᱯ ᱠᱚ ᱜᱟᱛᱮᱜ ᱠᱟᱱᱟ ᱟᱨ ᱟᱹᱰᱤ ᱥᱚᱠ ᱛᱮ ᱥᱮ ᱟᱹᱰᱤ ᱵᱷᱟᱜᱮ ᱜᱮᱠᱚ ᱜᱟᱛᱮᱜ ᱠᱟᱱᱟ᱾ ᱟᱹᱰᱤ ᱢᱟᱨᱟᱝ ᱢᱟᱨᱟᱝ ᱯᱨᱟᱭᱤᱡᱽ ᱱᱚᱣᱟ ᱜᱮᱸᱫᱽᱨᱮᱡ ᱵᱚᱞ ᱨᱮᱦᱚᱸ ᱠᱚ ᱫᱚᱦᱚᱭᱮᱫ ᱠᱟᱱᱟ, ᱴᱷᱤᱠ ᱜᱮᱭᱟ᱾ ᱟᱫᱚ ᱚᱱᱟ ᱤᱭᱟᱹᱛᱮ ᱟᱯᱮ ᱱᱚᱣᱟ ᱵᱷᱤᱰᱤᱭᱳ ᱦᱚᱛᱮᱛᱮ, ᱟᱯᱮ ᱱᱚᱣᱟ ᱵᱞᱚᱜᱥ ᱵᱷᱤᱰᱤᱭᱳ ᱦᱚᱛᱮᱛᱮ ᱟᱯᱮ ᱧᱮᱞ ᱦᱚᱪᱚᱭᱮᱫ ᱯᱮᱭᱟ᱾ ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱟᱨᱦᱚᱸ ᱢᱩᱪᱟᱹᱫ ᱫᱷᱟᱹᱵᱤᱡ ᱧᱮᱞ ᱨᱮᱭᱟᱜ ᱠᱩᱨᱩᱢᱩᱴᱩᱭ ᱯᱮ, ᱟᱹᱰᱤ ᱢᱚᱡᱽ ᱯᱮ ᱵᱩᱡᱷᱟᱹᱣᱟ᱾ ᱱᱩᱭ ᱫᱚ ᱵᱟᱥᱛᱟᱨ ᱨᱮᱱ ᱢᱟᱨᱟᱝᱵᱟ ᱠᱟᱱᱟᱭ᱾ ᱪᱤᱞᱤ, ᱢᱟᱨᱟᱝᱵᱟ ᱜᱮ? ᱦᱮᱸ᱾ ᱟᱪᱪᱷᱟ, ᱢᱟᱨᱟᱝᱵᱟ ᱠᱟᱱᱟᱭ᱾ ᱟᱫᱚ ᱱᱩᱭᱮ ᱢᱮᱱᱫᱟ, ᱟᱪᱪᱷᱟ, ᱟᱨ ᱪᱮᱫ ᱮᱢ ᱢᱮᱱ ᱠᱮᱫᱟ? ᱡᱮ ᱵᱚᱞᱮ ᱟᱢ 10 ᱴᱟᱠᱟ ᱛᱮ ᱦᱟᱺᱰᱤᱧ ᱧᱩᱭᱟ᱾ ᱦᱮᱸ᱾ ᱟᱨ ᱫᱤᱥᱚᱢ ᱦᱚᱲ ᱠᱚ ᱢᱤᱛᱟᱹᱧᱟ ᱯᱟᱜᱽᱞᱟ᱾ ᱦᱮᱸ, ᱟᱪᱪᱷᱟ᱾ ᱦᱟᱺᱰᱤ ᱧᱩ ᱵᱩᱞ ᱠᱟᱛᱮ ᱠᱚ ᱢᱤᱛᱟᱹᱧᱟ ᱪᱮᱫ? ᱦᱮᱸ᱾ ᱱᱩᱭ ᱫᱚ ᱪᱮᱫ ᱦᱚᱸ ᱵᱟᱭ ᱵᱟᱲᱟᱭᱟ᱾ ᱦᱳᱭ ᱜᱟᱛᱮ ᱠᱚ, ᱟᱹᱭᱩᱵᱚᱜ ᱠᱟᱱᱟ ᱟᱨ ᱱᱤᱛᱚᱜ ᱦᱚᱸ ᱯᱷᱟᱭᱱᱟᱞ ᱵᱟᱝ ᱦᱩᱭᱩᱜ ᱠᱟᱱᱟ, ᱚᱱᱟ ᱤᱭᱟᱹᱛᱮ ᱟᱹᱞᱤᱧ ᱞᱤᱧ ᱦᱩᱫᱤᱥ ᱠᱮᱫᱟ, ᱛᱷᱚᱲᱟ ᱮᱴᱟᱜ ᱥᱮᱫ ᱯᱨᱳᱜᱨᱟᱢ ᱛᱟᱦᱮᱸ ᱠᱟᱱᱟ, ᱚᱱᱟ ᱤᱭᱟᱹᱛᱮ ᱵᱟᱹᱞᱤᱧ ᱩᱫᱩᱜ ᱫᱟᱲᱮᱭᱟᱜ ᱯᱮᱭᱟ᱾ ᱟᱨ ᱚᱱᱟ ᱞᱟᱹᱜᱤᱫ ᱤᱠᱟᱹ ᱞᱤᱧ ᱠᱷᱚᱡᱚᱜ ᱠᱟᱱᱟ᱾ ᱟᱨ ᱡᱟ ᱜᱮᱞᱤᱧ ᱩᱫᱩᱜ ᱫᱟᱲᱮᱭᱟᱜ ᱯᱮᱭᱟ, ᱤᱱᱟᱹ ᱨᱮᱜᱮ ᱠᱩᱥᱤ ᱠᱚᱜ ᱯᱮ᱾ ᱴᱷᱤᱠ ᱜᱮᱭᱟ ᱵᱚᱭᱦᱟ ᱠᱚ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱮᱢᱚᱱ ᱱᱚᱝᱠᱟ ᱜᱮ ᱟᱨᱦᱚᱸ ᱢᱚᱡᱽ ᱢᱚᱡᱽ ᱵᱞᱚᱜᱥ ᱵᱷᱤᱰᱤᱭᱳ ᱧᱮᱞ ᱞᱟᱹᱜᱤᱫ ᱛᱮ ᱱᱳᱴᱤᱯᱷᱤᱠᱮᱥᱚᱱ ᱟᱯᱮ ᱯᱮ ᱧᱟᱢ ᱫᱟᱲᱮᱭᱟᱜ ᱟᱨ ᱵᱷᱤᱰᱤᱭᱳ ᱯᱮ ᱧᱮᱞ ᱫᱟᱲᱮᱭᱟᱜ᱾ ᱟᱭᱢᱟ ᱥᱟᱨᱦᱟᱣ, ᱡᱚᱦᱟᱨ, ᱴᱟᱴᱟ, ᱵᱟᱭ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾